ᱠᱞᱟᱥ 10 ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱥᱚᱜ ᱤᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ᱾ ᱟᱯᱮᱭᱟᱜ ᱥᱟᱱᱛᱟᱲᱤ ᱥᱟᱵᱡᱮᱠᱴ ᱨᱮ ᱟᱹᱰᱤ ᱤᱢᱯᱚᱨᱴᱮᱱᱴ ᱢᱤᱫᱴᱟᱝ ᱥᱟᱛᱟᱢ ᱫᱚ 5 ᱱᱟᱢᱵᱟᱨ ᱨᱮᱱᱟᱜ ᱜᱟᱞᱢᱟᱨᱟᱣ ᱤᱫᱤ ᱠᱟᱛᱮᱧ ᱜᱟᱞᱚᱪ ᱟᱯᱮᱭᱟ᱾ ᱚᱱᱟ ᱫᱚ ᱵᱤᱨ ᱥᱤᱨᱡᱚᱱ ᱨᱮᱭᱟᱜ ᱞᱟᱹᱠᱛᱤ ᱤᱫᱤ ᱠᱟᱛᱮ ᱵᱟᱨ ᱜᱟᱛᱮ ᱠᱤᱱᱟᱜ ᱜᱟᱞᱢᱟᱨᱟᱣ᱾ ᱥᱤᱨᱡᱚᱱᱮ ᱢᱮᱱ ᱮᱫᱟ, "ᱯᱷᱩᱨᱜᱟᱹᱞ, ᱱᱚᱣᱟ ᱫᱚ ᱪᱮᱫ ᱮᱢ ᱪᱤᱠᱟᱹᱭᱮᱫᱟ? ᱫᱟᱨᱮ ᱫᱚ ᱪᱮᱫᱟᱜ ᱮᱢ ᱢᱟᱜ ᱜᱤᱰᱤᱭᱮᱫᱟ?" ᱯᱷᱩᱨᱜᱟᱹᱞ, "ᱫᱟᱨᱮ ᱵᱟᱢ ᱢᱟᱜ ᱞᱮᱠᱷᱟᱱ ᱥᱟᱦᱟᱱ ᱫᱚ ᱚᱠᱟᱨᱮᱢ ᱧᱟᱢᱟ?" ᱥᱤᱨᱡᱚᱱ, "ᱟᱢᱮᱢ ᱵᱟᱰᱟᱭᱟ ᱫᱟᱨᱮ ᱟᱵᱚᱨᱮᱱ ᱛᱤᱱᱟᱹᱜ ᱩᱯᱠᱟᱹᱨᱟᱱ ᱜᱟᱛᱮ ᱠᱟᱱᱟᱭ? ᱫᱟᱨᱮ ᱢᱮᱱᱟᱜ ᱛᱮ ᱟᱵᱚ ᱵᱟᱧᱪᱟᱣ ᱢᱮᱱᱟᱜ ᱵᱚᱱᱟ᱾" ᱯᱷᱩᱨᱜᱟᱹᱞ, "ᱚᱱᱟ ᱢᱟ ᱦᱮᱸ ᱜᱮ, ᱢᱮᱱᱠᱷᱟᱱ ᱥᱟᱦᱟᱱ ᱵᱮᱜᱚᱨ ᱤᱥᱤᱱ ᱵᱟᱥᱟᱝ ᱪᱤᱠᱟᱹᱛᱮ ᱦᱩᱭᱩᱜᱼᱟ?" ᱥᱤᱨᱡᱚᱱ, "ᱥᱟᱦᱟᱱ ᱞᱟᱹᱜᱤᱫ ᱫᱟᱨᱮᱢ ᱢᱟᱜ ᱮᱫᱟ, ᱴᱷᱤᱠ ᱜᱮᱭᱟ, ᱛᱚᱵᱮ ᱫᱟᱨᱮ ᱵᱟᱝ ᱨᱚᱦᱚᱭ ᱠᱟᱛᱮ ᱫᱟᱨᱮ ᱢᱟᱜ ᱨᱮᱭᱟᱜ ᱪᱮᱫ ᱟᱹᱭᱫᱟᱹᱨ ᱜᱮ ᱵᱟᱹᱱᱩᱜ ᱟᱱ ᱛᱟᱵᱚᱱᱟ᱾" ᱯᱷᱩᱨᱜᱟᱹᱞ, "ᱱᱚᱣᱟ ᱫᱚ ᱪᱮᱫ ᱮᱢ ᱞᱟᱹᱭ ᱮᱫᱟ?" ᱥᱤᱨᱡᱚᱱ, "ᱴᱷᱤᱠ ᱜᱤᱧ ᱢᱮᱱ ᱮᱫᱟ ᱯᱷᱩᱨᱜᱟᱹᱞ᱾ ᱱᱚᱣᱟ ᱫᱟᱨᱮ ᱟᱵᱚ ᱡᱚᱢᱟᱜ ᱧᱩᱣᱟᱜ, ᱨᱟᱱ ᱢᱩᱨᱜᱟᱹᱱ, ᱛᱟᱦᱮᱱ ᱴᱷᱟᱶ ᱮ ᱮᱢᱟ ᱵᱚᱱᱟ᱾ ᱫᱟᱨᱮ ᱦᱚᱛᱮᱛᱮ ᱨᱤᱢᱤᱞ ᱠᱷᱚᱱ ᱫᱷᱟᱹᱨᱛᱤ ᱨᱮ ᱫᱟᱜ ᱡᱟᱹᱲᱤ ᱥᱟᱜᱟᱲ ᱟᱹᱜᱩᱭᱟ᱾ ᱚᱱᱟᱛᱮ ᱫᱟᱨᱮ ᱢᱟᱜ ᱢᱤᱫ ᱞᱮᱠᱟ ᱠᱟᱹᱭ ᱟᱨ ᱯᱟᱯ ᱦᱚᱸ ᱠᱟᱱᱟ᱾" ᱯᱷᱩᱨᱜᱟᱹᱞ, "ᱮᱸᱰᱮᱠᱷᱟᱱ ᱫᱟᱨᱮ ᱠᱷᱟᱹᱛᱤᱨ ᱛᱮᱜᱮ ᱟᱵᱚ ᱵᱟᱧᱪᱟᱣ ᱢᱮᱱᱟᱜ ᱵᱚᱱᱟ?" ᱥᱤᱨᱡᱚᱱ, "ᱱᱚᱣᱟ ᱵᱤᱨ ᱵᱩᱨᱩ ᱨᱮ ᱫᱟᱨᱮ ᱱᱟᱹᱲᱤ ᱠᱚ ᱢᱮᱱᱟᱜ ᱛᱮ ᱟᱵᱚ ᱚᱠᱥᱤᱡᱮᱱ ᱵᱚᱱ ᱧᱟᱢ ᱮᱫᱟ ᱟᱨ ᱵᱤᱥ ᱥᱤᱱᱟᱹᱢ ᱠᱟᱨᱵᱚᱱ ᱰᱟᱭ ᱚᱠᱥᱟᱭᱤᱰ ᱮ ᱦᱟᱛᱟᱣ ᱮᱫᱟ᱾" ᱯᱷᱩᱨᱜᱟᱹᱞ, "ᱡᱚᱛᱷᱟᱛ ᱠᱟᱛᱷᱟᱢ ᱞᱟᱹᱭ ᱟᱠᱟᱫᱟ᱾ ᱦᱤᱲᱤᱧ ᱞᱤᱫᱟᱹᱧ, ᱢᱤᱫᱴᱟᱝ ᱫᱟᱨᱮ ᱢᱤᱫᱴᱟᱝ ᱡᱤᱣᱤ᱾ ᱫᱤᱥᱟᱹ ᱨᱩᱣᱟᱹᱲ ᱟᱹᱫᱤᱧ ᱠᱷᱟᱹᱛᱤᱨ ᱟᱭᱢᱟ ᱥᱟᱨᱦᱟᱣ᱾ ᱫᱮᱞᱟ ᱥᱟᱱᱟᱢ ᱠᱚᱛᱮ ᱠᱤᱨᱭᱟᱹ ᱵᱚᱱ ᱟᱛᱟᱝᱟ᱾ ᱫᱟᱨᱮ ᱵᱚ ᱨᱚᱦᱚᱭᱟ, ᱡᱤᱣᱤ ᱵᱚ ᱵᱟᱧᱪᱟᱣᱟ, ᱫᱷᱟᱹᱨᱛᱤ ᱵᱚ ᱦᱟᱹᱨᱭᱟᱹᱲ ᱨᱩᱣᱟᱹᱲᱟ᱾"